ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱱᱤᱛᱚᱜ ᱫᱚ ᱜᱟᱞᱢᱟᱨᱟᱣ ᱟᱵᱚᱱ ᱢᱟᱨᱮ ᱠᱚᱥᱪᱮᱱ ᱯᱮᱯᱟᱨ, ᱢᱮᱱᱫᱚ previous question paper BA graduation semester 4 honours ᱠᱩᱠᱞᱤ ᱥᱟᱠᱟᱢ ᱮᱠᱡᱟᱢᱤᱱᱮᱥᱚᱱ 23-24᱾ ᱯᱮᱯᱟᱨ ᱠᱳᱰ ᱡᱟᱦᱟᱸ ᱱᱚᱰᱮ ᱵᱚᱱ ᱧᱮᱞ ᱫᱟᱲᱮᱭᱟᱜ ᱠᱟᱱᱟ, RAHSNT 403 C᱾ ᱟᱨ ᱠᱳᱨᱥ ᱴᱟᱭᱴᱮᱞ ᱡᱟᱦᱟᱸ ᱢᱮᱱᱟᱜ ᱟᱠᱟᱫᱟ, ᱢᱮᱱᱫᱚ ᱱᱚᱵᱮᱞ ᱱᱤᱭᱩ ᱥᱤᱞᱮᱵᱟᱥ, ᱢᱮᱱᱫᱚ ᱱᱟᱣᱟ ᱯᱟᱹᱴᱷᱩᱣᱟᱹ ᱠᱚ ᱞᱟᱹᱜᱤᱫ ᱱᱚᱣᱟᱴᱟᱜ ᱥᱤᱞᱮᱵᱟᱥ, ᱮᱵᱚᱝ ᱤᱱᱟᱹ ᱛᱟᱭᱚᱢ ᱨᱮ ᱢᱮᱱᱟᱜ ᱟᱠᱟᱫᱟ ᱢᱟᱨᱮ ᱯᱟᱹᱴᱷᱩᱣᱟᱹ ᱠᱚ ᱞᱟᱹᱜᱤᱫ, ᱢᱮᱱᱫᱚ ᱳᱞᱰ ᱥᱤᱞᱮᱵᱟᱥ᱾ ᱪᱚᱞᱚ ᱛᱚᱵᱮ ᱟᱵᱚ ᱱᱚᱣᱟ ᱠᱩᱠᱞᱤ ᱥᱟᱠᱟᱢ ᱵᱚᱱ ᱧᱮᱞ ᱞᱮᱜᱮ, ᱚᱠᱟ ᱞᱮᱠᱟᱱ ᱠᱩᱠᱞᱤ ᱠᱚ, ᱪᱮᱫ ᱞᱮᱠᱟᱱ ᱠᱩᱠᱞᱤ ᱠᱚ ᱵᱤᱰᱟᱹᱣ᱾ ᱱᱚᱰᱮ ᱡᱟᱦᱟᱸ ᱧᱮᱞᱚᱜ ᱠᱟᱱᱟ, ᱯᱳᱭᱞᱳ ᱨᱮ ᱡᱟᱦᱟᱸ ᱜᱮ ᱢᱚᱬᱮ ᱜᱚᱴᱟᱝ ᱠᱩᱠᱞᱤ ᱨᱮᱱᱟᱜ ᱛᱮᱞᱟ ᱞᱮᱢ, ᱢᱟᱱᱮ ᱚᱞ ᱢᱮ ᱦᱩᱭ ᱠᱚᱜᱼᱟ, ᱱᱚᱰᱮ ᱠᱟᱹᱴᱤᱡ ᱢᱤᱥᱴᱮᱠ ᱠᱟᱫᱟ ᱠᱚ᱾ ᱡᱟᱭᱦᱳᱠ, ᱛᱚ ᱯᱳᱭᱞᱳ ᱠᱩᱠᱞᱤ ᱱᱚᱰᱮ ᱢᱮᱱᱮᱫ ᱠᱟᱱᱟᱭ, ᱨᱟᱭᱥᱮᱱ ᱨᱮᱱ ᱫᱩᱞᱟᱹᱲᱤᱭᱟᱹ ᱠᱤᱱᱟᱜ ᱧᱩᱛᱩᱢ ᱚᱞ ᱢᱮ᱾ ᱢᱮᱱᱫᱚ ᱱᱚᱣᱟ ᱠᱩᱠᱞᱤ ᱫᱚ ᱚᱡᱚᱭ ᱜᱟᱰᱟ ᱰᱷᱤᱯ ᱨᱮ ᱜᱟᱢᱟᱢ ᱠᱷᱚᱱᱟᱜ ᱨᱟᱭᱥᱮᱱ ᱨᱮᱱ, ᱢᱮᱱᱫᱚ ᱥᱩᱵᱷᱚᱪᱚᱨᱤᱛ, ᱢᱮᱱᱫᱚ ᱱᱟᱭᱚᱠ ᱡᱟᱦᱟᱸᱭ ᱢᱮᱱᱟᱭ ᱠᱟᱫᱮᱭᱟᱭ ᱨᱟᱭᱥᱮᱱ, ᱩᱱᱤ ᱨᱮᱱ ᱫᱩᱞᱟᱹᱲᱤᱭᱟᱹ ᱧᱩᱛᱩᱢ ᱚᱞ ᱢᱮ᱾ ᱱᱚᱰᱮ ᱫᱚ ᱦᱩᱭᱩᱜ ᱠᱟᱱᱟ, ᱯᱳᱭᱞᱳ ᱫᱚ ᱦᱩᱭᱩᱜ ᱠᱟᱱᱟ ᱢᱟᱭᱱᱚ ᱟᱨ ᱫᱚᱥᱟᱨ ᱫᱚ ᱦᱩᱭᱩᱜ ᱠᱟᱱᱟ ᱵᱟᱦᱟ᱾ ᱱᱚᱣᱟ ᱵᱟᱨᱭᱟ ᱨᱟᱭᱥᱮᱱ ᱨᱮᱱ ᱡᱟᱦᱟᱸᱭ ᱫᱩᱞᱟᱹᱲᱤᱭᱟᱹ ᱠᱤᱱ ᱦᱩᱭᱩᱜ ᱠᱟᱱᱟ ᱢᱟᱭᱱᱚ ᱟᱨ ᱢᱤᱫ ᱦᱚᱲ ᱫᱚ ᱦᱩᱭᱩᱜ ᱠᱟᱱᱟ ᱵᱟᱦᱟ᱾ ᱤᱱᱟᱹ ᱯᱚᱨᱮ ᱡᱟᱦᱟᱸ ᱠᱩᱠᱞᱤ ᱢᱮᱱᱟᱜ ᱟᱠᱟᱫᱟ, ᱵᱟᱵᱟᱢ ᱰᱩᱵᱟᱹᱣ ᱠᱤᱫᱤᱧ ᱫᱚ, ᱱᱚᱣᱟ ᱫᱚ ᱚᱠᱟ ᱜᱟᱢᱟᱢ ᱨᱮᱭᱟᱜ ᱟᱨ ᱪᱮᱫ ᱨᱩ ᱨᱮᱭᱟᱜ ᱛᱟᱲ ᱠᱟᱱᱟ? ᱱᱚᱣᱟ ᱫᱚ ᱦᱩᱭᱩᱜ ᱠᱟᱱᱟ ᱟᱹᱛᱩ ᱚᱲᱟᱜ ᱜᱟᱢᱟᱢ ᱨᱮᱭᱟᱜ ᱠᱷᱚᱱ ᱱᱚᱣᱟ ᱞᱟᱭᱤᱱ ᱫᱚ ᱦᱟᱛᱟᱣ ᱟᱠᱟᱱᱟ᱾ ᱟᱨ ᱱᱚᱣᱟ ᱫᱚ ᱢᱤᱫᱴᱟᱝ ᱥᱮᱨᱮᱧ ᱨᱮᱭᱟᱜ ᱨᱩ ᱛᱟᱲ ᱠᱟᱱᱟ᱾ ᱤᱱᱟᱹ ᱯᱚᱨᱮ ᱞᱟᱹᱭᱫᱟᱭ, ᱥᱤᱢᱟᱹᱞ ᱫᱚ ᱚᱠᱚᱭ ᱛᱟᱦᱮᱸ ᱠᱟᱱᱟ ᱟᱨ ᱟᱛᱳ ᱧᱩᱛᱩᱢ ᱫᱚ ᱪᱮᱫ ᱠᱟᱱᱟ, ᱚᱞ ᱢᱮ᱾ ᱥᱤᱢᱟᱹᱞ ᱫᱚ ᱱᱚᱣᱟ ᱫᱚ ᱦᱩᱭᱩᱜ ᱠᱟᱱᱟᱭ ᱠᱟᱥᱰᱩᱝᱨᱤ ᱡᱟᱦᱟᱸ ᱜᱟᱭᱟᱱ ᱠᱟᱱᱟ, ᱚᱱᱟ ᱠᱷᱚᱱᱟᱜ ᱚᱸᱰᱮ ᱢᱤᱫᱴᱟᱝ ᱪᱚᱨᱤᱛ ᱠᱟᱱᱟᱭ ᱥᱤᱢᱟᱹᱞ ᱫᱚ, ᱟᱨ ᱟᱛᱳ ᱧᱩᱛᱩᱢ ᱫᱚ ᱫᱤᱥᱟᱹ ᱵᱟᱝ ᱦᱤᱡᱩᱜ ᱠᱟᱱᱟ᱾ ᱤᱱᱟᱹ ᱯᱚᱨᱮ ᱞᱟᱹᱭᱫᱟᱭ, ᱱᱟᱢᱟᱞᱤᱭᱟᱹ ᱜᱟᱢᱟᱢ ᱫᱚ ᱚᱠᱟ ᱰᱮᱢ ᱨᱮᱱᱟᱜ ᱠᱟᱛᱷᱟᱭ ᱞᱟᱹᱭᱟ ᱟᱨ ᱛᱚᱞ ᱟᱠᱟᱱ ᱱᱟᱹᱭ ᱠᱤᱱ ᱨᱮᱭᱟᱜ ᱧᱩᱛᱩᱢ ᱚᱞ ᱢᱮ᱾ ᱠᱟᱸᱥᱟᱭ ᱟᱨ ᱠᱩᱣᱟᱨᱤ᱾ ᱛᱚ ᱱᱚᱣᱟ ᱰᱮᱢ ᱫᱚ ᱦᱩᱭᱩᱜ ᱠᱟᱱᱟ ᱢᱩᱠᱩᱴᱢᱩᱱᱤᱯᱩᱨ ᱰᱮᱢ ᱨᱮᱱᱟᱜ ᱠᱟᱛᱷᱟ ᱱᱚᱰᱮ ᱞᱟᱹᱭ ᱟᱠᱟᱱᱟ᱾ ᱤᱱᱟᱹ ᱯᱚᱨᱮ ᱡᱟᱦᱟᱸ ᱞᱮᱫᱟᱭ, ᱫᱷᱟᱹᱨᱢᱩ ᱦᱟᱲᱟᱢ ᱨᱮᱱ ᱮᱨᱟ ᱟᱨ ᱜᱤᱫᱽᱨᱟᱹᱣᱟᱜ ᱧᱩᱛᱩᱢ ᱚᱞ ᱢᱮ᱾ ᱫᱷᱟᱹᱨᱢᱩ ᱦᱟᱲᱟᱢ ᱵᱟᱹᱡᱩᱱ ᱟᱨ ᱪᱮᱫ ᱧᱩᱛᱩᱢ ᱛᱚ ᱵᱟᱝ ᱦᱤᱡᱩᱜ ᱠᱟᱱᱟ, ᱡᱟᱭᱦᱳᱠ᱾ ᱛᱚ ᱛᱟᱨᱯᱚᱨᱮ ᱠᱩᱠᱞᱤ ᱢᱮᱱᱟᱜ ᱠᱟᱫᱟ, ᱨᱟᱭᱥᱮᱱ ᱨᱮᱱ ᱥᱟᱶ ᱠᱟᱹᱢᱤᱭᱟᱹ ᱠᱚᱣᱟᱜ ᱧᱩᱛᱩᱢ ᱚᱞ ᱢᱮ᱾ ᱨᱟᱭᱥᱮᱱ ᱨᱮᱱ ᱥᱟᱶ ᱠᱟᱹᱢᱤᱭᱟᱹ ᱠᱚᱣᱟᱜ ᱧᱩᱛᱩᱢ ᱚᱞ ᱢᱮ᱾ ᱱᱚᱰᱮ ᱦᱚᱸ ᱨᱮᱞ ᱨᱮ ᱡᱚᱠᱷᱚᱱᱮ ᱠᱟᱹᱢᱤ ᱠᱟᱱ ᱛᱟᱦᱮᱸᱫ, ᱚᱱᱟ ᱧᱩᱛᱩᱢ ᱚᱞ ᱨᱮᱱᱟᱜ ᱠᱟᱛᱷᱟ ᱱᱚᱰᱮ ᱞᱟᱹᱭ ᱠᱟᱱᱟ᱾ ᱛᱚ ᱱᱚᱰᱮ ᱧᱩᱛᱩᱢ ᱫᱤᱥᱟᱹ ᱵᱟᱝ ᱦᱤᱡᱩᱜ ᱠᱟᱱᱟ᱾ ᱛᱟᱨᱯᱚᱨ ᱠᱩᱠᱞᱤ ᱢᱮᱱᱟᱜ ᱠᱟᱫᱟ, ᱟᱢᱟᱜ ᱫᱩᱞᱟᱹᱲ ᱱᱟᱹᱲᱤ ᱛᱤᱧ ᱛᱚᱯᱚᱞ ᱟᱠᱟᱱᱟ ᱦᱤᱨᱟᱹ, ᱚᱠᱟ ᱜᱟᱢᱟᱢ ᱨᱮᱭᱟᱜ ᱠᱟᱛᱷᱟ ᱦᱤᱸᱥ ᱠᱟᱱᱟ ᱟᱨ ᱚᱠᱚᱭ ᱫᱚ ᱦᱤᱨᱟᱹᱣᱟᱜ ᱫᱩᱞᱟᱹᱲ ᱱᱟᱹᱲᱤ ᱛᱮᱭ ᱛᱚᱞ ᱟᱠᱟᱱᱟ? ᱱᱚᱣᱟ ᱫᱚ ᱱᱟᱢᱟᱞᱤᱭᱟᱹ ᱜᱟᱢᱟᱢ ᱠᱷᱚᱱᱟᱜ ᱢᱚᱫᱚᱱᱮ ᱢᱮᱱᱮᱫ ᱠᱟᱱᱟ᱾ ᱦᱤᱨᱟᱹ ᱫᱚ ᱢᱚᱫᱚᱱᱤᱡ ᱫᱩᱞᱟᱹᱲᱤᱭᱟᱹ ᱠᱟᱱᱟᱭ᱾ ᱛᱚ ᱱᱩᱠᱤᱱ ᱜᱮ ᱱᱟᱢᱟᱞᱤᱭᱟᱹ ᱜᱟᱭᱟᱱ ᱨᱮᱱ ᱫᱚ ᱢᱩᱲᱩᱫ ᱪᱩᱨᱤᱛ ᱞᱮᱠᱟᱛᱮ ᱦᱤᱨᱟᱹ ᱢᱩᱱᱤ ᱟᱨ ᱢᱚᱫᱚᱱ᱾ ᱤᱱᱟᱹ ᱯᱚᱨ ᱠᱩᱠᱞᱤ ᱢᱮᱱᱟᱜ ᱟᱠᱟᱫᱟ, ᱡᱟᱦᱟᱸ ᱫᱚ ᱡᱟᱦᱟᱸ ᱜᱮ ᱯᱩᱱᱭᱟ ᱠᱩᱠᱞᱤ ᱨᱮᱱᱟᱜ ᱛᱮᱞᱟ ᱚᱞ ᱢᱮ᱾ ᱛᱚ ᱚᱱᱟ ᱫᱚ ᱪᱮᱫ ᱞᱮᱫᱟᱭ, ᱚᱡᱚᱭ ᱜᱟᱰᱟ ᱰᱷᱤᱯ ᱜᱟᱢᱟᱢ ᱨᱮ ᱢᱮᱱᱟᱭ ᱢᱟᱭᱱᱚᱣᱟᱜ ᱪᱩᱨᱤᱛ ᱚᱞ ᱢᱮ᱾ ᱤᱱᱟᱹ ᱯᱚᱨᱮ ᱢᱮᱱᱟᱜ ᱠᱟᱫᱟ, ᱠᱟᱥᱰᱩᱝᱨᱤ ᱜᱟᱢᱟᱢ ᱨᱮ ᱢᱮᱱᱟᱭ ᱡᱚᱜᱚᱱᱟᱜ ᱪᱩᱨᱤᱛ ᱚᱞ ᱢᱮ᱾ ᱤᱱᱟᱹ ᱯᱚᱨᱮ ᱢᱮᱱᱟᱜ ᱠᱟᱫᱟ, ᱢᱩᱨᱩᱠ ᱫᱚ ᱢᱩᱨᱩᱠ ᱜᱮ, ᱮᱠᱟᱞ ᱠᱟᱴ ᱢᱩᱨᱩᱠ ᱫᱚ ᱵᱟᱝ ᱴᱷᱤᱠᱟ᱾ ᱮᱢ ᱟᱠᱟᱱ ᱠᱟᱛᱷᱟ ᱦᱤᱸᱥ ᱨᱮᱭᱟᱜ ᱩᱯᱨᱩᱢ ᱮᱢ ᱛᱩᱞᱩᱡ ᱢᱩᱨᱩᱠ ᱫᱚᱥᱟ ᱨᱮᱭᱟᱜ ᱠᱟᱛᱷᱟ ᱚᱞ ᱨᱟᱠᱟᱵ ᱢᱮ᱾ ᱤᱱᱟᱹ ᱯᱚᱨᱮ ᱢᱮᱱᱟᱜ ᱠᱟᱫᱟ, ᱱᱚᱣᱟ ᱫᱚ ᱦᱩᱭᱩᱜ ᱠᱟᱱᱟ ᱟᱛᱳ ᱚᱲᱟᱜ ᱜᱟᱢᱟᱢ ᱠᱷᱚᱱᱟᱜ ᱦᱟᱛᱟᱣ ᱠᱟᱱᱟ᱾ ᱛᱚ ᱟᱛᱳ ᱚᱲᱟᱜ ᱜᱟᱢᱟᱢ ᱞᱮᱠᱟᱛᱮ ᱫᱷᱤᱨᱤ ᱜᱷᱩᱴᱩ ᱯᱟᱛᱟ ᱴᱟᱺᱰᱤ ᱨᱮᱭᱟᱜ ᱪᱤᱛᱟᱹᱨ ᱥᱟᱵ ᱨᱟᱠᱟᱵ ᱢᱮ᱾ ᱛᱟᱨᱯᱚᱨᱮ ᱞᱮᱫᱟᱭ ᱱᱟᱢᱟᱞᱤᱭᱟᱹ ᱜᱟᱢᱟᱢ ᱞᱮᱠᱟᱛᱮ ᱢᱚᱫᱚᱱᱟᱜ ᱪᱩᱨᱤᱛ ᱚᱞ ᱢᱮ᱾ ᱤᱱᱟᱹ ᱯᱚᱨᱮ ᱢᱮᱱᱟᱜ ᱟᱠᱟᱫᱟ ᱚᱡᱚᱭ ᱜᱟᱰᱟ ᱰᱷᱤᱯ ᱜᱟᱢᱟᱢ ᱨᱮ ᱢᱮᱱᱟᱭ ᱨᱟᱭᱥᱮᱱ ᱟᱜ ᱪᱚᱨᱤᱛ ᱚᱞ ᱥᱚᱫᱚᱨ ᱢᱮ᱾ ᱤᱱᱟᱹ ᱯᱚᱨᱮ ᱡᱟᱦᱟᱸ ᱠᱩᱠᱞᱤ, ᱢᱩᱪᱟᱹᱫ ᱠᱩᱠᱞᱤ ᱢᱮᱱᱟᱜ ᱟᱠᱟᱫᱟ, ᱡᱟᱦᱟᱸ ᱫᱚ ᱡᱟᱦᱟᱸ ᱜᱮ ᱢᱤᱫᱴᱟᱝ ᱠᱩᱠᱞᱤ ᱨᱮᱱᱟᱜ ᱛᱮᱞᱟ ᱚᱞ ᱢᱮ, 10 ᱱᱟᱢᱵᱟᱨ ᱠᱩᱠᱞᱤ, ᱢᱟᱹᱱ 10 ᱱᱟᱢᱵᱟᱨ᱾ ᱛᱚ ᱱᱚᱰᱮ ᱞᱟᱹᱭᱫᱟ, ᱟᱛᱳ ᱚᱲᱟᱜ ᱜᱟᱢᱟᱢ ᱨᱮ ᱦᱮᱱᱟᱜ ᱠᱤᱱ ᱥᱤᱨᱩ ᱟᱨ ᱥᱟᱨᱚ ᱟᱜ ᱫᱩᱠᱷᱟᱹᱞᱤ ᱡᱤᱭᱚᱱ ᱛᱟᱹᱠᱤᱱ ᱚᱞ ᱨᱟᱠᱟᱵ ᱢᱮ᱾ ᱛᱟᱨᱯᱚᱨᱮ ᱱᱟᱜ ᱚᱡᱚᱭ ᱜᱟᱰᱟ ᱰᱷᱤᱯ ᱨᱮ ᱜᱟᱢᱟᱢ ᱨᱮᱭᱟᱜ ᱧᱩᱛᱩᱢ ᱪᱷᱟᱹᱴᱭᱟᱹᱨ ᱛᱤᱱᱟᱹᱜ ᱡᱚᱛᱷᱟᱛ, ᱛᱚᱡᱽᱵᱤᱡᱽ ᱛᱩᱞᱩᱡ ᱯᱩᱥᱴᱟᱹᱣ ᱛᱮ ᱚᱞ ᱢᱮ᱾ ᱛᱚ ᱱᱚᱣᱟ ᱛᱟᱦᱮᱸ ᱠᱟᱱᱟ ᱱᱟᱣᱟ ᱯᱟᱹᱴᱷᱩᱣᱟᱹ ᱥᱮ ᱱᱟᱣᱟ ᱥᱤᱞᱮᱵᱟᱥ ᱨᱮᱱᱟᱜ ᱡᱟᱦᱟᱸ ᱠᱩᱠᱞᱤ ᱥᱟᱠᱟᱢ᱾ ᱤᱱᱟᱹ ᱯᱚᱨᱮ ᱵᱚᱱ ᱧᱮᱞᱟ ᱢᱟᱨᱮ ᱠᱩᱠᱞᱤ ᱥᱟᱠᱟᱢ ᱨᱮᱱᱟᱜ ᱡᱟᱦᱟᱸ ᱱᱚᱜᱼᱚᱭ ᱢᱚᱰᱟᱨᱱ ᱱᱚᱵᱮᱞ ᱳᱞᱰ ᱥᱤᱞᱮᱵᱟᱥ᱾ ᱛᱚ ᱱᱚᱰᱮ ᱪᱮᱫ ᱠᱟ ᱠᱩᱠᱞᱤ ᱠᱚ ᱦᱮᱡ ᱞᱮᱱᱟ, ᱱᱚᱣᱟ ᱠᱟᱹᱴᱤᱡ ᱵᱚᱱ ᱧᱮᱞ ᱞᱮᱜᱮ᱾ ᱱᱚᱰᱮ ᱞᱟᱹᱭᱫᱟᱭ ᱡᱮ, ᱟᱢᱟᱜ ᱫᱩᱞᱟᱹᱲ ᱱᱟᱹᱲᱤ ᱛᱤᱧ ᱛᱚᱯᱚᱞ ᱟᱠᱟᱱᱟ ᱦᱤᱨᱟᱹ, ᱚᱠᱟ ᱜᱟᱢᱟᱢ ᱨᱮᱭᱟᱜ ᱠᱷᱟᱥ ᱠᱟᱛᱷᱟ ᱦᱤᱸᱥ ᱠᱟᱱᱟ ᱟᱨ ᱚᱠᱚᱭ ᱫᱚ ᱦᱤᱨᱟᱹ ᱟᱜ ᱫᱩᱞᱟᱹᱲ ᱱᱟᱹᱲᱤ ᱛᱮᱭ ᱛᱚᱯᱚᱞ ᱟᱠᱟᱱᱟ? ᱱᱚᱣᱟ ᱫᱚ ᱦᱩᱭᱩᱜ ᱠᱟᱱᱟ ᱡᱟᱦᱟᱸ ᱫᱚ ᱱᱟᱢᱟᱞᱤᱭᱟᱹ ᱜᱟᱢᱟᱢ ᱨᱮᱱᱟᱜ ᱠᱟᱛᱷᱟ᱾ ᱚᱸᱰᱮ ᱠᱷᱚᱱ ᱱᱟᱢᱟᱞᱤᱭᱟᱹ ᱜᱟᱢᱟᱢ ᱠᱷᱚᱱ ᱱᱚᱣᱟ ᱠᱟᱛᱷᱟ ᱦᱟᱛᱟᱣ ᱠᱟᱱᱟ᱾ ᱟᱨ ᱱᱚᱣᱟ ᱫᱚ ᱦᱤᱨᱟᱹ ᱫᱚ ᱢᱮᱱᱫᱚ ᱢᱚᱫᱚᱱᱤᱡ ᱫᱩᱞᱟᱹᱲᱤᱭᱟᱹ ᱠᱟᱱᱟᱭ᱾ ᱛᱚ ᱱᱚᱰᱮ ᱢᱚᱫᱚᱱᱟᱜ ᱫᱩᱞᱟᱹᱲ ᱛᱮ ᱨᱮᱱᱟᱜ ᱠᱟᱛᱷᱟ ᱱᱚᱰᱮ ᱞᱟᱹᱭᱚᱜ ᱠᱟᱱᱟ᱾ ᱨᱟᱭᱥᱮᱱ ᱨᱮᱱ ᱥᱟᱶᱠᱤᱭᱟᱹ ᱠᱚᱣᱟᱜ ᱧᱩᱛᱩᱢ ᱚᱞ ᱢᱮ᱾ ᱧᱩᱛᱩᱢ ᱦᱚᱸ ᱱᱚᱰᱮ ᱵᱟᱝ ᱦᱤᱡᱩᱜ ᱠᱟᱱᱟ ᱫᱤᱥᱟᱹ᱾ ᱥᱤᱢᱟᱹᱞ ᱫᱚ ᱚᱠᱚᱭ ᱛᱟᱦᱮᱸ ᱠᱟᱱᱟᱭ ᱟᱨ ᱟᱛᱳᱣᱟᱭ ᱫᱚ ᱪᱮᱫ ᱠᱟᱱᱟ ᱚᱞ ᱢᱮ᱾ ᱟᱛᱳ ᱧᱩᱛᱩᱢ ᱫᱚ ᱪᱮᱫ ᱠᱟᱱ ᱛᱟᱭᱟ ᱚᱞ ᱛᱟᱭ ᱢᱮ᱾ ᱱᱟᱢᱟᱞᱤᱭᱟᱹ ᱜᱟᱢᱟᱢ ᱫᱚ ᱚᱠᱟ ᱰᱮᱢ ᱨᱮᱭᱟᱜ ᱠᱟᱛᱷᱟ? ᱢᱩᱠᱩᱴᱢᱩᱱᱤᱯᱩᱨ᱾ ᱛᱚᱞ ᱟᱠᱟᱱ ᱟᱨ ᱠᱟᱸᱥᱟᱭ ᱠᱩᱢᱟᱨ ᱨᱮᱭᱟᱜ ᱧᱩᱛᱩᱢ᱾ ᱛᱟᱨᱯᱚᱨᱮ ᱦᱩᱭᱩᱜ ᱠᱟᱱᱟ ᱫᱷᱟᱨᱢᱩ ᱦᱟᱲᱟᱢ ᱨᱮᱱ, ᱮᱠᱤ ᱠᱚᱥᱪᱮᱱ ᱜᱮ ᱠᱟᱱᱟ᱾ ᱵᱟᱹᱡᱩᱱ ᱟᱨ ᱵᱷᱟᱹᱴᱩ᱾ ᱵᱟᱵᱟᱢ ᱰᱩᱵᱟᱹᱣ ᱠᱤᱫᱤᱧ, ᱱᱚᱣᱟ ᱚᱠᱟ ᱨᱮᱱᱟᱜ ᱠᱟᱱᱟ? ᱮᱠᱤ ᱠᱚᱥᱪᱮᱱ ᱠᱟᱱᱟ, ᱚᱱᱟ ᱦᱚᱸ ᱟᱹᱛᱩ ᱚᱲᱟᱜ ᱜᱟᱢᱟᱢ ᱠᱷᱚᱱᱟᱜ ᱜᱮ ᱦᱟᱛᱟᱣ ᱠᱟᱱᱟ, ᱯᱟᱛᱟ ᱡᱟᱦᱟᱸ ᱦᱩᱭᱩᱜ ᱠᱟᱱᱟ ᱚᱸᱰᱮ᱾ ᱨᱟᱭᱥᱮᱱ ᱨᱮᱱ ᱫᱩᱞᱟᱹᱲᱤᱭᱟᱹ ᱠᱤᱱᱟᱜ ᱧᱩᱛᱩᱢ ᱚᱞ ᱢᱮ, ᱢᱟᱭᱱᱚ ᱟᱨ ᱵᱟᱦᱟ᱾ ᱤᱱᱟᱹ ᱯᱚᱨᱮ ᱱᱚᱰᱮ ᱦᱤᱡᱩᱜ ᱠᱟᱱᱟ ᱚᱡᱚᱭ ᱜᱟᱰᱟ ᱰᱷᱤᱯ ᱨᱮ ᱦᱮᱱᱟᱭ ᱨᱟᱭᱥᱮᱱᱟᱜ ᱪᱩᱨᱤᱛ ᱚᱞ ᱢᱮ᱾ ᱛᱟᱨᱯᱚᱨᱮ ᱠᱟᱸᱥ ᱰᱩᱝᱨᱤ ᱜᱟᱢᱟᱢ ᱨᱮ ᱦᱮᱱᱟᱭ ᱡᱚᱜᱚᱱᱟᱜ ᱪᱩᱨᱤᱛ ᱚᱞ ᱢᱮ᱾ ᱛᱚ ᱴᱳᱴᱟᱞ ᱱᱚᱰᱮ ᱧᱮᱞᱚᱜ ᱠᱟᱱᱟ ᱡᱮ ᱥᱟᱱᱟᱢᱟᱜ ᱜᱮ ᱪᱤᱠᱟᱹ ᱠᱟᱱᱟ, ᱡᱮ ᱮᱠᱤ ᱠᱚᱥᱪᱮᱱ ᱠᱟᱱᱟ᱾ ᱚᱸᱰᱮ ᱡᱟᱦᱟᱸ ᱵᱚᱱ 3 ᱱᱟᱢᱵᱟᱨ ᱨᱮᱦᱚᱸ ᱪᱤᱠᱟᱹᱜ ᱠᱟᱱᱟ, ᱮᱠᱤ ᱠᱚᱥᱪᱮᱱ ᱠᱚ ᱡᱟᱭᱜᱟ ᱨᱮ ᱰᱷᱤᱯ ᱨᱮ ᱜᱟᱢᱟᱢ ᱨᱮᱭᱟᱜ ᱧᱩᱛᱩᱢ ᱛᱤᱱᱟᱹᱜ ᱪᱷᱟᱹᱴᱭᱟᱹᱨ ᱟᱠᱟᱱᱟ, ᱟᱛᱳ ᱚᱲᱟᱜ ᱜᱟᱢᱟᱢ, ᱦᱮᱸ, ᱱᱚᱣᱟ ᱠᱤᱱᱛᱩ ᱱᱚᱣᱟ ᱠᱚᱫᱚ ᱴᱳᱴᱟᱞᱤ ᱮᱠᱤ ᱞᱮᱠᱟᱱᱟᱜ ᱠᱚᱥᱪᱮᱱ ᱠᱟᱱᱟ᱾ ᱛᱚ ᱯᱚᱨᱤᱵᱚᱨᱛᱚᱱ ᱚᱠᱟ ᱨᱮᱦᱚᱸ ᱵᱟᱹᱱᱩᱜ ᱟᱠᱟᱫᱟ, ᱢᱮᱱᱫᱚ ᱢᱟᱨᱮ ᱮᱵᱚᱝ ᱳᱞᱰ ᱥᱤᱞᱮᱵᱟᱥ ᱢᱩᱫᱽᱨᱮ᱾ ᱛᱚ ᱱᱚᱣᱟ ᱛᱟᱦᱮᱸ ᱠᱟᱱᱟ, ᱠᱩᱠᱞᱤ ᱥᱟᱠᱟᱢ ᱵᱚᱱ ᱯᱟᱲᱦᱟᱣ ᱠᱮᱫᱟ᱾ ᱛᱚ ᱱᱚᱝᱠᱟᱱ ᱱᱚᱣᱟ ᱠᱚ ᱨᱮᱱᱟᱜ ᱠᱩᱠᱞᱤ ᱥᱟᱠᱟᱢ ᱨᱮᱱᱟᱜ ᱠᱩᱠᱞᱤ ᱠᱚ ᱡᱟᱦᱟᱸ ᱢᱮᱱᱟᱜ ᱟᱠᱟᱫᱟ, ᱚᱱᱟ ᱠᱚᱨᱮᱱᱟᱜ ᱡᱩᱫᱤ ᱛᱮᱞᱟ, ᱦᱮᱸ, ᱡᱩᱫᱤ ᱡᱟᱦᱟᱸᱭ ᱯᱟᱹᱴᱷᱩᱣᱟᱹ ᱯᱮ ᱢᱚᱱᱮᱭᱮᱫ ᱠᱟᱱᱟ, ᱛᱚ ᱱᱚᱣᱟ ᱞᱟᱹᱠᱛᱤ ᱢᱮᱱᱟᱜ ᱟᱠᱟᱫᱟ, ᱮᱸᱰᱮᱠᱷᱟᱱ ᱠᱚᱢᱮᱱᱴ ᱛᱟᱞᱟᱛᱮ ᱵᱟᱰᱟᱭ ᱦᱚᱪᱚᱧ ᱛᱟᱵᱚᱱ ᱯᱮ᱾ ᱮᱸᱰᱮᱠᱷᱟᱱ ᱟᱨ ᱚᱱᱠᱟᱱᱟᱜ ᱟᱯᱮ ᱠᱚ ᱞᱟᱹᱜᱤᱫ ᱛᱮ ᱱᱚᱝᱠᱟᱱᱟᱜ ᱱᱳᱴᱥ ᱥᱮ PDF notes ᱵᱮᱱᱟᱜᱼᱟ, ᱟᱨ ᱟᱯᱮ ᱠᱚ ᱛᱟᱞᱟᱨᱮ ᱵᱷᱤᱰᱤᱭᱳ ᱛᱟᱞᱟᱛᱮ ᱟᱯᱮ ᱠᱚ ᱥᱟᱢᱟᱝ ᱨᱮᱧ ᱟᱹᱜᱩᱭᱟ᱾ ᱢᱟ ᱮᱱᱠᱷᱟᱱ ᱱᱚᱰᱮ ᱜᱮ ᱱᱤᱛᱚᱜᱟᱜ ᱜᱟᱞᱢᱟᱨᱟᱣ ᱥᱟᱛᱟᱢ ᱫᱚ ᱱᱚᱰᱮ ᱜᱤᱧ ᱢᱩᱪᱟᱹᱫ ᱮᱫᱟ᱾